ᱯᱩᱨᱟᱹ ᱵᱷᱤᱲ ᱜᱮᱭᱟ, ᱟᱹᱰᱤ ᱞᱟᱭᱤᱱ ᱞᱟᱜᱟᱣ ᱦᱩᱭᱩᱜᱼᱟ᱾ ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱠᱟᱱᱟ 25 ᱢᱮ, ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 8:30 ᱵᱟᱡᱮ᱾ ᱟᱨ ᱛᱮᱦᱮᱧ ᱫᱚ ᱵᱷᱳᱴ ᱯᱟᱛᱟ ᱠᱟᱱᱟ ᱦᱟᱸᱜ, ᱟᱨ ᱛᱮᱦᱮᱧ ᱫᱚ ᱟᱞᱮ ᱯᱩᱨᱵᱤ ᱥᱤᱝᱵᱷᱩᱢ ᱡᱮᱞᱟ ᱨᱮ ᱦᱟᱸᱜ ᱛᱮᱦᱮᱧ ᱫᱚ ᱵᱷᱳᱴ ᱦᱩᱭᱩᱜ ᱠᱟᱱᱟ ᱦᱟᱸᱜ᱾ ᱟᱨ ᱱᱤᱛᱚᱜ ᱨᱮᱰᱤ ᱠᱟᱹᱱᱟᱹᱧ ᱤᱧ ᱫᱚ ᱦᱟᱸᱜ, ᱱᱤᱛᱚᱜ ᱞᱮ ᱪᱟᱞᱟᱜ ᱞᱟᱹᱜᱤᱫ ᱦᱟᱸᱜ, ᱡᱚᱛᱚ ᱦᱚᱲ ᱞᱮ ᱪᱟᱞᱟᱜᱼᱟ, ᱵᱟᱹᱦᱩ ᱛᱮᱞᱮ ᱦᱟᱸᱜ, ᱟᱨ ᱟᱭᱳ ᱛᱟᱹᱠᱤᱱ ᱵᱟᱵᱟ ᱛᱟᱹᱠᱤᱱ ᱦᱟᱸᱜ ᱡᱚᱛᱚ ᱦᱚᱲ ᱞᱮ ᱪᱟᱞᱟᱜᱼᱟ ᱦᱟᱸᱜ᱾ ᱟᱨ ᱤᱧ ᱫᱚ ᱨᱮᱰᱤ ᱴᱷᱤᱠ ᱠᱟᱹᱱᱟᱹᱧ ᱦᱟᱸᱜ, ᱟᱨ ᱡᱚᱜᱟᱲ ᱠᱚᱛᱤᱧ ᱟᱹᱣᱨᱤᱧ ᱧᱟᱢᱟ ᱦᱟᱸᱜ, ᱚᱱᱟ ᱵᱷᱳᱴᱟᱨ ᱠᱟᱨᱰ ᱠᱚ ᱟᱨ ᱚᱱᱟ ᱡᱟᱦᱟᱸ ᱨᱚᱥᱤᱫ ᱠᱚᱠᱚ ᱮᱢ ᱟᱠᱟᱫ, ᱚᱱᱟ ᱠᱚ ᱟᱹᱣᱨᱤᱧ ᱧᱟᱢᱟ, ᱱᱤᱛᱚᱜ ᱧᱟᱢ ᱦᱩᱭᱩᱜᱼᱟ᱾ ᱪᱚᱞᱚ, ᱠᱟᱜᱚᱡᱽ ᱠᱚ ᱧᱟᱢ ᱢᱮ, ᱚᱱᱟ ᱵᱷᱳᱴᱟᱨ ᱠᱟᱨᱰ ᱠᱚ᱾ ᱧᱟᱢ ᱠᱟᱹᱫᱟᱹᱧ᱾ ᱨᱚᱥᱤᱫ ᱠᱚ, ᱚᱱᱟ ᱡᱚᱛᱚᱢ ᱧᱟᱢ ᱴᱷᱤᱠ ᱠᱟᱜᱼᱟ? ᱚᱱᱟ ᱨᱮᱢ ᱡᱚᱛᱚᱢ ᱥᱟᱢᱵᱟᱣ ᱠᱟᱜᱼᱟ? ᱟᱨ ᱪᱟᱛᱚᱢ ᱠᱚ, ᱫᱟᱜ ᱠᱚ ᱤᱫᱤ ᱛᱚᱨᱟᱭ ᱢᱮ᱾ ᱤᱭᱟᱹ ᱱᱚᱰᱮ ᱫᱚᱢᱮ ᱥᱤᱛᱩᱝ ᱦᱟᱸᱜ᱾ ᱡᱚᱛᱚᱣᱟᱜ ᱧᱟᱢ ᱤᱫᱤ ᱢᱮ, ᱪᱟᱛᱚᱢ ᱠᱚ, ᱫᱟᱜ ᱠᱚ ᱵᱳᱛᱚᱞ ᱨᱮ᱾ ᱟᱨ ᱵᱤᱴᱤ ᱦᱚᱸᱞᱮ ᱤᱫᱤ ᱛᱚᱨᱟ ᱠᱟᱭ ᱠᱟᱱᱟ᱾ ᱵᱤᱴᱤ ᱚᱲᱟᱜ ᱨᱮ ᱚᱠᱚᱭ ᱥᱟᱞᱟᱜ ᱛᱟᱦᱮᱱᱟ ᱦᱟᱸᱜ? ᱛᱚ ᱡᱚᱛᱚ ᱦᱚᱲ ᱠᱚ ᱪᱟᱞᱟᱜ ᱠᱟᱱᱟ, ᱡᱮᱴᱷᱤᱢᱟ ᱛᱟᱠᱚ ᱠᱚ, ᱩᱱᱠᱩ ᱢᱟᱨᱟᱝ ᱡᱮᱴᱷᱤᱢᱟ ᱛᱟᱠᱚ ᱠᱚ, ᱡᱚᱛᱚ ᱦᱚᱲ ᱠᱚ ᱪᱟᱞᱟᱜ ᱠᱟᱱᱟ ᱦᱟᱸᱜ᱾ ᱟᱨ ᱚᱠᱚᱭ ᱥᱟᱞᱟᱜ ᱚᱲᱟᱜ ᱨᱮ ᱛᱟᱦᱮᱱᱟ, ᱵᱟᱠᱷᱟᱱ ᱮᱠᱞᱟ ᱜᱮ ᱦᱟᱸᱜ ᱥᱤᱛᱩᱝ ᱨᱮ ᱫᱟᱹᱲ ᱵᱟᱲᱟᱭᱟ ᱦᱟᱱᱛᱮ ᱱᱟᱛᱮ᱾ ᱛᱚ ᱚᱱᱟ ᱠᱷᱟᱹᱛᱤᱨ ᱜᱮ ᱦᱟᱸᱜ ᱤᱫᱤ ᱛᱚᱨᱟ ᱫᱚ ᱦᱩᱱᱟᱹᱝ, ᱵᱟᱠᱷᱟᱱ ᱵᱤᱴᱤ ᱫᱚ ᱵᱟᱹᱞᱤᱧ ᱤᱫᱤ ᱛᱚᱨᱟ ᱠᱮᱭᱟ ᱦᱩᱱᱟᱹᱝ᱾ ᱪᱚᱞᱚ, ᱥᱟᱯᱲᱟᱣ ᱮᱱᱟᱢ? ᱵᱟᱵᱟ ᱫᱚ? ᱛᱟᱭᱚᱢ ᱛᱮ ᱪᱟᱞᱟᱜ᱾ ᱩᱱᱤ ᱥᱟᱭᱠᱮᱞ ᱛᱮ ᱪᱟᱞᱟᱜ? ᱮᱠᱞᱟ ᱜᱮ? ᱪᱚᱞᱚ, ᱪᱚᱞᱚ, ᱥᱤᱛᱩᱝ ᱦᱟᱸᱜ ᱫᱚᱢᱮ᱾ ᱪᱚᱞᱚ᱾ ᱱᱚᱜᱼᱚᱭ ᱱᱤᱛᱚᱜ ᱠᱷᱚᱱ ᱜᱮ ᱯᱩᱨᱟᱹ ᱥᱤᱛᱩᱝ ᱠᱮᱜᱼᱟ᱾ ᱪᱚᱞᱚ᱾ ᱪᱚᱞᱚ, ᱪᱚᱞᱚ᱾ ᱪᱚᱞᱚ ᱵᱤᱴᱤ, ᱚᱰᱚᱠᱚᱜ ᱢᱮ ᱫᱮᱞᱟ᱾ ᱡᱩᱛᱟᱹ ᱫᱚ ᱵᱟᱝ, ᱫᱚ ᱪᱚᱯᱯᱚᱞ ᱦᱚᱨᱚᱜ ᱢᱮ᱾ ᱵᱤᱴᱤ ᱦᱚᱸ ᱨᱟᱹᱥᱠᱟᱹ ᱠᱟᱱᱟᱭ ᱪᱟᱞᱟᱜ ᱵᱟᱠᱷᱨᱟ᱾ ᱚᱲᱟᱜ ᱠᱚ ᱪᱟᱹᱵᱤ ᱦᱚᱴᱚ ᱠᱟᱜ ᱢᱮ᱾ ᱪᱚᱞᱚ ᱟᱫᱚ ᱪᱚᱞᱚ᱾ ᱫᱟᱜ ᱥᱟᱢᱵᱟᱣ ᱢᱮ, ᱚᱠᱟᱨᱮᱢ ᱥᱟᱢᱵᱟᱣᱟ? ᱚ, ᱥᱟᱢᱵᱟᱣ ᱠᱟᱜ ᱢᱮ᱾ ᱨᱮᱭᱟᱲ ᱫᱟᱜ ᱠᱟᱱᱟ, ᱯᱷᱨᱤᱡᱽ᱾ ᱪᱚᱞᱚ ᱟᱫᱚ ᱪᱟᱞᱟᱣ ᱞᱮᱱ ᱜᱮᱵᱚᱱ, ᱦᱟᱸᱰᱮ ᱵᱚᱱ ᱧᱟᱯᱟᱢᱟ᱾ ᱟᱨ ᱢᱤᱫ ᱦᱚᱲ ᱵᱟᱭ ᱚᱰᱚᱠ ᱠᱟᱱᱟ ᱵᱟ᱾ ᱪᱚᱞᱚ, ᱚᱠᱟᱭᱮᱱᱟᱢ ᱟᱢ ᱫᱚ? ᱟᱢ ᱫᱚᱧ ᱦᱤᱲᱤᱧ ᱟᱠᱟᱫ ᱢᱮᱭᱟ ᱤᱧ ᱫᱚ᱾ ᱤᱧ ᱞᱟᱹᱭᱟ ᱟᱢ ᱫᱚ ᱵᱟᱢ ᱪᱟᱞᱟᱜᱼᱟ ᱯᱟᱞᱮ᱾ ᱦᱳᱭ᱾ ᱵᱟᱢ ᱮᱢ ᱨᱮᱦᱚᱸ ᱴᱷᱤᱠ ᱜᱮᱭᱟ᱾ ᱟᱞᱚᱢ ᱮᱢᱟ᱾ ᱪᱚᱞᱚ᱾ ᱱᱤᱛᱚᱜ 8:30 ᱵᱟᱡᱮ ᱠᱷᱚᱱ ᱜᱮ ᱩᱱᱟᱹᱜ ᱥᱟᱹᱨᱫᱤ ᱥᱤᱛᱩᱝ ᱠᱟᱜᱼᱟᱭ, ᱟᱨ ᱚᱸᱰᱮ ᱦᱟᱸᱜ ᱛᱤᱱᱟᱹᱜ ᱞᱟᱭᱤᱱ ᱦᱩᱭᱩᱜ ᱛᱟᱞᱮᱭᱟ ᱦᱟᱸᱜ, ᱚᱱᱟ ᱠᱳᱱᱳ ᱴᱷᱤᱠᱟᱹᱱ ᱵᱟᱹᱱᱩᱜᱼᱟ᱾ ᱮᱱᱟᱝ ᱨᱮ ᱥᱮᱛᱟᱜ ᱧᱚᱜ ᱨᱮ ᱪᱟᱞᱟᱣ ᱞᱮ ᱞᱟᱹᱭ ᱞᱮᱫ ᱛᱟᱦᱮᱱᱟ, ᱟᱫᱚ ᱥᱮᱛᱟᱜ ᱧᱚᱜ ᱨᱮᱢᱟ ᱠᱟᱹᱴᱤᱡ ᱦᱚᱨᱚᱵᱚᱨᱚ ᱨᱮᱞᱮ ᱛᱟᱦᱮᱸ ᱞᱮᱱᱟ, ᱫᱟᱠᱟ ᱠᱚ ᱩᱛᱩ ᱠᱚ ᱵᱟᱹᱦᱩ ᱵᱟᱭ ᱤᱥᱤᱱ ᱟᱠᱟᱫ ᱛᱟᱦᱮᱱᱟ, ᱟᱨ ᱤᱧ ᱦᱚᱸ ᱟᱹᱰᱤ ᱞᱮᱴ ᱠᱟᱛᱮ ᱜᱤᱧ ᱵᱮᱨᱮᱫ ᱟᱠᱟᱱ ᱛᱟᱦᱮᱱᱟ᱾ ᱛᱮᱦᱮᱧ ᱫᱚ 6 ᱵᱟᱡᱮ ᱥᱮᱫ ᱤᱧ ᱵᱮᱨᱮᱫ ᱟᱠᱟᱱᱟ᱾ ᱟᱨ ᱱᱤᱛᱚᱜ ᱪᱟᱞᱟᱣ ᱦᱩᱭᱩᱜᱼᱟ ᱦᱟᱸᱜ, ᱛᱤᱱᱟᱹᱜ ᱵᱷᱤᱲᱟ, ᱞᱟᱭᱤᱱ ᱠᱚᱜ ᱦᱩᱭᱩᱜᱼᱟ, ᱵᱟᱠᱷᱟᱱ 1ᱴᱟ 2ᱴᱟ ᱫᱷᱟᱹᱨᱤᱡ ᱦᱟᱸᱜ ᱫᱚᱢᱮ ᱵᱷᱤᱲᱟ ᱯᱟᱞᱮ ᱦᱟᱸᱜ, ᱚᱱᱠᱟ ᱴᱷᱤᱠᱟᱹ ᱵᱟᱲᱟᱜ ᱠᱟᱱᱟ᱾ ᱪᱚᱞᱚ, ᱪᱟᱞᱟᱣ ᱠᱟᱛᱮ ᱜᱮ ᱴᱷᱤᱠᱟᱹᱜᱼᱟ ᱦᱟᱸᱜ ᱛᱤᱱᱟᱹᱜ ᱵᱷᱤᱲᱟ ᱥᱮ ᱵᱟᱭ ᱵᱷᱤᱲᱟ᱾ ᱪᱚᱞᱚ, ᱨᱮᱰᱤ ᱱᱟ? बैगनी, आसमानी। ᱫᱚᱢᱮ ᱵᱷᱤᱲᱟ ᱞᱟᱹᱭᱮᱫᱼᱟ ᱠᱚ᱾ ᱱᱤᱛᱚᱜ ᱤᱧ ᱯᱷᱳᱱᱟᱫ ᱠᱚ ᱛᱟᱦᱮᱱᱟ, ᱡᱟᱦᱟᱸᱭ ᱠᱚ ᱪᱟᱞᱟᱣ ᱠᱟᱱᱟ ᱢᱟᱲᱟᱝ ᱨᱮ, ᱛᱚ ᱩᱱᱠᱩ ᱮᱱᱟᱝ ᱨᱮᱠᱚ ᱪᱟᱞᱟᱣ ᱟᱠᱟᱱ ᱨᱮᱦᱚᱸ ᱱᱤᱛᱚᱜ ᱦᱚᱸ ᱟᱹᱣᱨᱤ ᱠᱚ ᱮᱢᱟ ᱵᱷᱳᱴ᱾ ᱯᱩᱨᱟᱹ ᱞᱟᱭᱤᱱ ᱟᱠᱟᱱᱟ ᱠᱚ ᱟᱹᱰᱤ ᱥᱚᱠᱛᱚ᱾ ᱟᱫᱚ ᱪᱟᱞᱟᱣ ᱦᱩᱭᱩᱜᱼᱟ, ᱪᱟᱞᱟᱣ ᱢᱟ ᱦᱩᱭᱩᱜ ᱜᱮᱭᱟ᱾ ᱡᱟᱦᱟᱸ ᱛᱤ ᱨᱮᱜᱮ ᱱᱤᱛᱚᱜ ᱨᱮᱢ ᱪᱟᱞᱟᱣ ᱠᱷᱟᱱ ᱞᱟᱭᱤᱱ ᱥᱮᱴᱮᱨᱚᱜᱼᱟ ᱤᱱᱟᱹᱜ ᱛᱮ, ᱟᱨ ᱤᱱᱟᱹᱜ ᱛᱮ ᱮᱢ ᱦᱩᱭᱩᱜᱼᱟ᱾ ᱪᱚᱞᱚ ᱛᱚᱵᱮ ᱪᱟᱞᱟᱣ ᱞᱮᱱ ᱜᱮᱵᱚᱱ᱾ ᱪᱚᱞᱚ, ᱟᱫᱚ ᱢᱚᱦᱰᱟᱭᱮᱱᱟᱞᱮ, ᱢᱟᱲᱟᱝ ᱠᱟᱱ ᱛᱟᱞᱮᱭᱟ ᱠᱚ ᱦᱟᱱᱠᱩ᱾ ᱫᱚᱢᱮ ᱥᱤᱛᱩᱝ ᱠᱟᱱᱟ᱾ ᱦᱟᱸᱰᱮ ᱪᱟᱛᱚᱢ ᱛᱤᱧ ᱩᱢᱩᱞᱟ᱾ ᱪᱟᱛᱚᱢ ᱛᱮ᱾ ᱵᱤᱴᱤ, ᱚᱱᱛᱮ ᱢᱟ ᱟᱵᱚ ᱢᱟᱢᱚ ᱚᱲᱟᱜ ᱥᱮ? ᱢᱟᱢᱚ ᱚᱲᱟᱜ ᱜᱮᱵᱚᱱ ᱪᱟᱞᱟᱜ ᱠᱟᱱᱟ ᱯᱟᱞᱮ᱾ ᱦᱳᱭ᱾ ᱚᱠᱟ ᱥᱮᱱ ᱟᱵᱚ ᱢᱟᱢᱚ ᱚᱲᱟᱜ? ᱞᱟᱹᱭ ᱢᱮᱥᱮ᱾ ᱢᱟᱢᱚ ᱜᱮ ᱦᱚᱦᱚ ᱟᱠᱟᱫ ᱫᱚᱭ, ᱵᱟᱢ ᱵᱟᱲᱟᱭᱟ? ᱟᱵᱚ ᱢᱟᱢᱚ ᱚᱲᱟᱜ ᱚᱠᱟ ᱥᱮᱱ? ᱞᱟᱹᱭ ᱢᱮᱥᱮ᱾ ᱟᱵᱚᱣᱟᱜ ᱫᱚ ᱵᱟᱝ, ᱟᱞᱮᱭᱟᱜ ᱢᱟᱢᱚ ᱚᱲᱟᱜ ᱚᱠᱟ ᱥᱮᱱ? ᱟᱡᱟᱜ ᱢᱟᱢᱚ ᱚᱲᱟᱜ ᱢᱟ᱾ ᱦᱮᱸ᱾ ᱟᱵᱚᱣᱟᱜ ᱢᱟ ᱦᱟᱱᱛᱮ ᱨᱮ ᱟᱹᱰᱤ ᱡᱷᱟᱹᱞ ᱟᱠᱟᱱ᱾ ᱥᱮᱴᱮᱨ ᱦᱩᱭ ᱜᱚᱫᱚᱜ ᱠᱟᱱᱟᱞᱮ ᱟᱨ ᱠᱟᱹᱡ ᱛᱟᱞᱟᱝ᱾ ᱱᱚᱜᱼᱚᱭ ᱡᱟᱦᱟᱸ ᱢᱟᱲᱟᱝ ᱨᱮ ᱥᱠᱩᱞ ᱧᱮᱞᱚᱜ ᱠᱟᱱᱟ, ᱱᱚᱰᱮ ᱜᱮ ᱵᱷᱳᱴ ᱞᱮ ᱮᱢᱟ᱾ ᱛᱤᱱᱟᱹᱜ ᱵᱷᱤᱲ ᱦᱟᱸᱜ, ᱞᱟᱭᱤᱱ ᱠᱟᱱᱟ ᱠᱚ ᱯᱟᱨᱮ ᱯᱩᱨᱟᱹ᱾ ᱯᱩᱨᱟᱹ ᱵᱷᱤᱲ ᱜᱮᱭᱟ, ᱟᱹᱰᱤ ᱞᱟᱭᱤᱱ ᱞᱟᱜᱟᱣ ᱦᱩᱭᱩᱜᱼᱟ᱾ ᱪᱚᱞᱚ, ᱟᱫᱚ ᱞᱟᱭᱤᱱ ᱞᱟᱜᱟᱜ ᱯᱮ᱾ ᱦᱮᱸ, ᱞᱟᱭᱤᱱ ᱞᱟᱜᱟᱜ ᱯᱮ ᱚᱱᱛᱮ ᱛᱟᱭᱚᱢ ᱥᱮᱫ ᱨᱮ᱾ ᱯᱩᱨᱟᱹ ᱵᱷᱤᱲ ᱟᱹᱰᱤ ᱥᱚᱠᱛᱚ᱾ 1ᱴᱟ, 2ᱴᱟ ᱜᱟᱱ ᱵᱟᱡᱟᱣ ᱜᱚᱫᱚᱜᱼᱟ᱾ ᱤᱧ ᱫᱚ ᱤᱧᱟᱹᱜ ᱠᱟᱜᱚᱡᱽ ᱠᱚ ᱚᱰᱚᱠ ᱢᱮ, ᱤᱧ ᱫᱚᱧ ᱞᱟᱭᱤᱱᱚᱜ ᱫᱚ᱾ ᱦᱳᱭᱛᱳ᱾ ᱞᱟᱭᱤᱱ ᱩᱛᱟᱹᱨ ᱦᱩᱭᱩᱜᱼᱟ, ᱛᱤᱱᱟᱹᱜ ᱜᱷᱟᱹᱲᱤᱡ ᱛᱤᱸᱜᱩ ᱠᱚᱜ ᱢᱮ ᱠᱷᱟᱱ᱾ ᱦᱟᱯᱮ ᱫᱚᱦᱚ ᱦᱟᱛᱟᱲ ᱠᱟᱜ ᱠᱟᱱᱟ᱾ ᱫᱮ, ᱫᱮ᱾ ᱵᱤᱴᱤ, ᱟᱢ ᱫᱚ ᱚᱠᱟᱨᱮᱢ ᱛᱟᱦᱮᱱᱟ? ᱛᱚ ᱯᱷᱟᱭᱱᱟᱞᱤ ᱵᱷᱳᱴ ᱞᱮ ᱮᱢ ᱠᱮᱜᱼᱟ᱾ 2 ᱜᱷᱚᱱᱴᱟ ᱫᱚ ᱵᱟᱝ, 3 ᱜᱷᱚᱱᱴᱟ ᱞᱟᱭᱤᱱ ᱨᱮ ᱞᱟᱜᱟᱣ ᱠᱟᱛᱮ ᱵᱷᱳᱴ ᱞᱮ ᱮᱢ ᱠᱟᱜᱼᱟ᱾ ᱢᱟᱱᱮ ᱞᱟᱸᱜᱟ ᱪᱟᱵᱟᱭᱮᱱᱟᱹᱧ, ᱡᱟᱸᱜᱟ ᱠᱚ ᱯᱩᱨᱟᱹ ᱦᱟᱹᱥᱩ ᱠᱤᱫᱤᱧᱟ᱾ ᱡᱟᱸᱜᱟ ᱠᱚ ᱞᱟᱸᱜᱟ ᱪᱟᱵᱟᱭᱮᱱ ᱛᱤᱧᱟ᱾ ᱟᱨ ᱱᱤᱛᱚᱜ ᱫᱚ ᱚᱲᱟᱜ ᱞᱮ ᱨᱩᱣᱟᱹᱲ ᱠᱟᱱᱟ᱾ ᱚᱲᱟᱜ ᱵᱚᱱ ᱧᱮᱞ ᱛᱚᱨᱟᱭᱟ ᱱᱚᱰᱮ᱾ ᱱᱚᱰᱮ ᱢᱟᱢᱚ ᱛᱟᱠᱚ ᱚᱲᱟᱜ ᱠᱚ ᱵᱮᱱᱟᱣᱮᱫᱼᱟ, ᱚᱲᱟᱜ ᱞᱮ ᱧᱮᱞ ᱛᱚᱨᱟᱭᱟ ᱱᱚᱰᱮ᱾ ᱠᱚᱢᱯᱞᱤᱴ ᱟᱠᱟᱱᱟ ᱯᱟᱞᱮ, ᱦᱮᱸ ᱥᱮ? ᱪᱟᱹᱵᱤ ᱟᱠᱟᱫ ᱫᱚᱠᱚ, ᱢᱟᱱᱮ ᱫᱟᱜ ᱠᱚ ᱯᱮᱨᱮᱡ ᱟᱠᱟᱫᱼᱟ ᱯᱟᱞᱮ, ᱡᱷᱤᱡ ᱵᱟᱭ ᱜᱟᱱᱚᱜᱼᱟ᱾ ᱦᱮᱸ᱾ ᱦᱮᱸ, ᱪᱚᱯᱚᱞ ᱫᱚ ᱛᱩᱫ ᱠᱮᱜᱼᱟᱢ? ᱤᱧᱟᱹᱜ ᱤᱭᱟᱹᱜᱼᱟ ᱯᱟᱞᱮ᱾ ᱦᱚᱸ, ᱮᱢ ᱠᱮᱜᱼᱟ ᱞᱮ᱾ ᱜᱚᱴᱟ ᱠᱚᱢᱯᱞᱤᱴ ᱟᱠᱟᱱᱟ? ᱵᱟᱝᱟ, ᱦᱟᱱᱛᱮ ᱫᱚ ᱵᱟᱭ ᱠᱚᱢᱯᱞᱤᱴ ᱟᱠᱟᱱᱟ᱾ ᱦᱮᱸ᱾ ᱱᱟᱣᱟ ᱫᱚ ᱵᱟᱭ ᱠᱚᱢᱯᱞᱤᱴ ᱟᱠᱟᱱᱟ᱾ ᱱᱚᱛᱮ ᱫᱚ ᱵᱟᱭ ᱠᱚᱢᱯᱞᱤᱴ ᱟᱠᱟᱱᱟ᱾ ᱛᱤᱱᱟᱹᱜ ᱴᱤ ᱨᱩᱢ ᱢᱮᱱᱟᱜᱼᱟ? ᱦᱮᱸ? ᱱᱚᱜᱼᱚᱭ ᱱᱟᱦᱟᱜ ᱤᱭᱟᱹ ᱫᱩᱲᱩᱵ ᱚᱲᱟᱜ᱾ ᱱᱚᱰᱮ ᱫᱩᱲᱩᱵ ᱵᱟᱲᱟ ᱦᱚᱞ ᱥᱮ? ᱦᱮᱸ, ᱦᱚᱞ ᱠᱟᱱᱟ᱾ ᱟᱨ ᱱᱚᱜᱼᱚ ᱱᱚᱰᱮ ᱫᱚ ᱠᱤᱪᱮᱱ ᱥᱮ ᱵᱟᱛᱷᱨᱩᱢ? ᱱᱚᱰᱮ ᱠᱤᱪᱮᱱ ᱯᱟᱞᱮ᱾ ᱦᱮᱸ᱾ ᱱᱚᱰᱮ ᱢᱤᱫᱴᱤᱡ ᱨᱩᱢ᱾ ᱚᱠᱟ ᱨᱮᱫᱚ ᱫᱩᱲᱩᱵᱚᱜ? ᱵᱟᱛᱷᱨᱩᱢ ᱫᱩᱲᱩᱵᱚᱜ᱾ ᱱᱚᱰᱮ ᱫᱚ ᱠᱤᱪᱮᱱ᱾ ᱨᱩᱢ ᱞᱮᱠᱟ ᱠᱟᱹᱴᱤᱡᱚᱜᱼᱟ᱾ ᱟᱨ ᱦᱟᱸᱰᱮ ᱪᱮᱫ ᱨᱩᱢ? ᱚᱲᱟᱜ ᱞᱮ ᱧᱮᱞ ᱛᱚᱨᱟᱭᱮᱫᱼᱟ ᱱᱚᱰᱮ, ᱢᱟᱢᱚ ᱛᱟᱠᱚ ᱚᱲᱟᱜ ᱠᱚ ᱵᱮᱱᱟᱣ ᱟᱠᱟᱫᱼᱟ ᱠᱚ᱾ ᱟᱫᱚ ᱟᱹᱣᱨᱤ ᱠᱚ ᱠᱚᱢᱯᱞᱤᱴᱟ ᱯᱩᱨᱟᱹ ᱫᱚ, ᱪᱮᱛᱟᱱ ᱪᱷᱟᱫᱽ ᱰᱷᱟᱹᱞᱟᱹᱭ ᱠᱚᱫᱚ ᱯᱩᱨᱟᱹᱣ ᱟᱠᱟᱱᱟ, ᱯᱞᱟᱥᱴᱟᱨ ᱠᱚᱦᱚᱸ ᱜᱚᱴᱟ ᱯᱩᱨᱟᱹᱣ ᱟᱠᱟᱱᱟ, ᱟᱨ ᱨᱩᱢ ᱠᱚ ᱵᱟᱨᱭᱟ ᱯᱮᱭᱟ ᱫᱚ ᱰᱷᱟᱹᱞᱟᱹᱭ ᱜᱚᱫ ᱟᱠᱟᱱᱟ, ᱟᱨ ᱱᱚᱜᱼᱚ ᱱᱚᱛᱮ ᱫᱚ ᱵᱟᱹᱠᱤ ᱢᱮᱱᱟᱜ ᱜᱮᱭᱟ ᱦᱟᱸᱜ, ᱱᱚᱛᱮ ᱫᱚ ᱟᱹᱣᱨᱤ ᱠᱚ ᱤᱭᱟᱹᱭᱟ᱾ ᱦᱟᱱᱟ ᱫᱷᱟᱨᱮ ᱯᱩᱨᱟᱹᱣ ᱟᱠᱟᱱᱟ ᱰᱷᱟᱹᱞᱟᱹᱭ ᱠᱚᱫᱚ, ᱱᱚᱛᱮ ᱵᱟᱝ ᱦᱩᱭ ᱟᱠᱟᱱᱟ᱾ ᱢᱤᱫᱴᱟᱝ ᱜᱮ ᱪᱟᱛᱚᱢ ᱞᱮ ᱟᱹᱜᱩ ᱟᱠᱟᱫᱼᱟ ᱟᱨ ᱱᱤᱭᱟᱹ ᱛᱮᱜᱮ ᱩᱢᱩᱞ ᱦᱩᱭᱩᱜ ᱠᱟᱱᱟ᱾ ᱫᱚᱢᱮ ᱥᱤᱛᱩᱝ ᱠᱟᱱᱟ ᱥᱮ᱾ ᱟᱨ ᱵᱤᱴᱤ, ᱠᱚᱢ ᱟᱠᱟᱫ ᱥᱤᱛᱩᱝ᱾ ᱟᱨ ᱵᱤᱴᱤ ᱫᱚᱞᱮ ᱵᱟᱹᱜᱤ ᱦᱚᱴᱚ ᱟᱫᱮᱭᱟ, ᱩᱱᱤ ᱫᱚ ᱟᱡ ᱫᱟᱫᱟ ᱛᱟᱠᱚ ᱥᱟᱞᱟᱜ ᱦᱤᱡᱩᱜᱼᱟ ᱦᱟᱸᱜ᱾ ᱪᱟᱞᱟᱣ ᱮᱱ ᱛᱮᱜᱮ᱾ ᱪᱟᱞᱟᱣ ᱮᱱᱟ? ᱚ, ᱦᱳᱭ, ᱪᱟᱞᱟᱣ ᱮᱱᱟ᱾ ᱵᱟᱹᱧ ᱴᱷᱤᱠᱟᱹᱭᱮᱫᱟ᱾ ᱪᱟᱞᱟᱣ ᱮᱱᱟ ᱠᱚ, ᱩᱱᱠᱩ ᱫᱚ ᱵᱟᱭᱤᱠ ᱛᱮ ᱪᱟᱞᱟᱣ ᱮᱱᱟ ᱠᱚ, ᱤᱫᱤ ᱛᱚᱨᱟ ᱠᱮᱫᱮᱭᱟ ᱠᱚ ᱵᱤᱴᱤ ᱫᱚ᱾ ᱟᱞᱮ ᱢᱤᱫᱴᱮᱡ ᱟᱹᱛᱩ ᱨᱤᱱᱤᱡ ᱜᱮ, ᱢᱤᱫᱴᱮᱡ ᱵᱷᱟᱹᱜᱽᱱᱟᱹ ᱜᱤᱫᱽᱨᱟᱹ ᱢᱮᱱᱟᱭᱟ, ᱟᱡ ᱫᱟᱫᱟ ᱦᱩᱭᱩᱜᱼᱟ, ᱩᱱᱤ ᱥᱟᱞᱟᱜ ᱪᱟᱞᱟᱣ ᱮᱱᱟ᱾ ᱱᱚᱰᱮ ᱵᱮᱞ ᱫᱟᱨᱮ ᱢᱟᱨᱟᱝ ᱩᱛᱟᱹᱨᱟ, ᱱᱚᱜᱼᱚᱭ ᱪᱮᱦᱨᱟ ᱵᱩᱡᱷᱟᱹᱜ ᱠᱟᱱᱟ, ᱴᱷᱟᱱᱰᱟ ᱴᱷᱟᱱᱰᱟ᱾ ᱱᱚᱰᱮ ᱵᱚᱱ ᱡᱤᱨᱟᱹᱣ ᱛᱚᱨᱟ ᱢᱤᱫ ᱜᱷᱟᱹᱲᱤᱡ᱾ ᱟᱹᱰᱤ ᱦᱮᱢᱟᱞ ᱜᱮ ᱵᱩᱡᱷᱟᱹᱜ ᱠᱟᱱᱟ ᱱᱚᱣᱟ ᱵᱮᱞ ᱫᱟᱨᱮ ᱨᱮ, ᱟᱹᱰᱤ ᱢᱟᱨᱟᱝ ᱫᱟᱨᱮ ᱠᱟᱱᱟ᱾ ᱯᱟᱝᱠᱷᱟ ᱦᱟᱣᱟ ᱦᱚᱸ ᱯᱷᱮᱞ ᱤᱫᱤᱭᱟ ᱱᱚᱰᱮ, ᱩᱱᱟᱹᱜ ᱪᱮᱦᱨᱟ ᱵᱩᱡᱷᱟᱹᱜ ᱠᱟᱱᱟ᱾ ᱦᱳᱭ, ᱚᱱᱟ ᱫᱟᱜ ᱢᱮᱱᱟᱜ ᱛᱮ ᱩᱱᱟᱹᱜ ᱤᱭᱟᱹ ᱵᱩᱡᱷᱟᱹᱜᱼᱟ᱾ ᱚᱱᱟ ᱠᱚᱨᱮ ᱫᱟᱜ ᱢᱮᱱᱟᱜᱼᱟ, ᱵᱟᱹᱫᱽ ᱨᱮ ᱯᱩᱨᱟᱹ ᱛᱚᱸᱵᱟ ᱟᱠᱟᱱᱟ᱾ ᱦᱚᱞᱟ ᱫᱚ ᱢᱟᱫᱷᱮᱨ ᱦᱤᱞᱳᱜ ᱯᱩᱨᱟᱹᱭ ᱫᱟᱜ ᱟᱠᱟᱫ ᱥᱮ᱾ ᱩᱱᱟᱹᱜ ᱜᱷᱟᱹᱲᱤᱡ ᱥᱤᱛᱩᱝ ᱨᱮᱞᱮ ᱞᱟᱭᱤᱱ ᱞᱮᱱᱟ, ᱛᱚ ᱜᱚᱴᱟ ᱫᱚ ᱵᱟᱭ ᱥᱤᱛᱩᱝ ᱵᱟᱭ ᱛᱟᱦᱮᱸ ᱞᱮᱱᱟ, ᱛᱚ ᱦᱟᱱᱛᱮ ᱵᱟᱨᱮᱱᱫᱟ ᱥᱮᱫ ᱞᱮ ᱵᱚᱞᱚᱭᱮᱱ ᱠᱷᱟᱱ ᱫᱚ ᱩᱢᱩᱞ ᱜᱮᱭᱟ, ᱟᱨ ᱦᱟᱱᱛᱮ ᱢᱟᱲᱟᱝ ᱢᱟᱲᱟᱝ ᱫᱚ ᱯᱩᱨᱟᱹ ᱥᱤᱛᱩᱝ ᱨᱮᱞᱮ ᱛᱟᱦᱮᱸ ᱞᱮᱱᱟ᱾ ᱥᱤᱛᱩᱝ ᱨᱮ ᱛᱟᱦᱮᱸ ᱛᱟᱦᱮᱸ ᱛᱮ ᱨᱚᱲ ᱠᱚ ᱵᱚᱞᱚ ᱵᱚᱞᱚ ᱜᱤᱧ ᱵᱩᱡᱷᱟᱹᱣᱮᱫᱼᱟ᱾ ᱱᱤᱛᱚᱜ ᱥᱮᱱ ᱛᱚᱨᱟ ᱟᱢ ᱞᱮ ᱢᱮᱛᱟᱢ ᱠᱟᱱᱟ ᱢᱟᱲᱟᱝ ᱨᱮᱞᱮ ᱵᱚᱞᱚ ᱠᱚᱜ ᱢᱟ, ᱵᱟᱝ? ᱱᱤᱛᱚᱜ ᱥᱮᱱ ᱛᱚᱨᱟ ᱜᱤᱛᱤᱡ ᱩᱛᱟᱹᱨᱚᱜ ᱟᱹᱧ ᱟᱫᱚ, ᱡᱤᱨᱟᱹᱣ ᱧᱚᱜᱚᱜ ᱟᱹᱧ ᱟᱫᱚ᱾ ᱨᱚᱲ ᱠᱚ ᱵᱚᱞᱚ ᱵᱚᱞᱚ ᱜᱮ ᱵᱩᱡᱷᱟᱹᱜ ᱠᱟᱱᱟ, ᱯᱩᱨᱟᱹᱧ ᱰᱮᱢᱮᱡᱽ ᱩᱛᱟᱹᱨ ᱮᱱᱟ ᱥᱮ ᱪᱮᱫ? ᱨᱩᱣᱟᱹ ᱠᱚ ᱧᱟᱧᱟᱢᱟ ᱱᱚᱝᱠᱟ ᱫᱚ ᱟᱞᱟᱣ ᱩᱛᱟᱹᱨᱚᱜ ᱟᱹᱧ᱾ ᱟᱹᱰᱤ ᱢᱩᱥᱠᱤᱞ ᱜᱮ ᱵᱩᱡᱷᱟᱹᱜ ᱠᱟᱱᱟ᱾ ᱚᱲᱟᱜ ᱥᱮᱴᱮᱨ ᱦᱩᱭᱱᱟ᱾ ᱟᱭᱤᱥᱠᱨᱤᱢ ᱚᱠᱚᱭ ᱠᱚᱯᱮ ᱡᱚᱢᱟ? ᱦᱤᱡᱩᱜ ᱯᱮ ᱞᱚᱜᱚᱱ᱾ ᱥᱟᱵ ᱢᱟ, ᱛᱟᱞᱟ ᱨᱮᱱᱟᱜ, ᱟᱢ ᱫᱚ ᱛᱟᱞᱟ ᱨᱮᱱᱟᱜ, ᱛᱟᱞᱟ ᱨᱮᱱᱟᱜ ᱥᱟᱵ ᱢᱮ᱾ ᱛᱟᱞᱟ ᱨᱮᱱᱟᱜ ᱚᱱᱟ ᱫᱚ ᱵᱟᱝ, ᱚᱱᱮ ᱨᱚᱝ ᱟᱜ, ᱚᱱᱮ ᱚᱱᱟ ᱛᱟᱞᱟ ᱨᱮᱱᱟᱜ ᱱᱚᱣᱟ᱾ ᱢᱟᱢ ᱚᱠᱟᱭᱮᱱᱟ? ᱢᱟᱢ ᱚᱠᱟᱭᱮᱱᱟ? ᱚᱠᱟ ᱥᱮᱫ ᱨᱮ? ᱩᱠᱩᱨ ᱮᱱᱟ? Hello, hello. ᱚᱠᱟᱭᱮᱱᱟᱢ? ᱪᱮᱫ ᱮᱢ ᱪᱤᱠᱟᱹᱭᱮᱫᱼᱟ? ᱟᱭᱤᱥᱠᱨᱤᱢ ᱡᱚᱢ ᱠᱷᱟᱱ᱾ ᱟᱨ ᱚᱠᱚᱭ ᱦᱟᱛᱟᱣᱟ? ᱤᱧ ᱦᱟᱛᱟᱣ ᱠᱮᱫ᱾ ᱤᱧ ᱦᱟᱛᱟᱣ ᱠᱮᱫ᱾ ᱛᱟᱦᱞᱮ᱾ ᱮᱲᱮ ᱠᱟᱱᱟᱢ? ᱦᱮᱸ, ᱮᱲᱮ᱾ ᱟᱨ ᱱᱚᱜᱼᱚᱭ ᱱᱤᱛᱚᱜ ᱜᱮ ᱚᱲᱟᱜ ᱥᱮᱴᱮᱨ ᱦᱩᱭᱱᱟ, ᱟᱨ ᱥᱮᱴᱮᱨ ᱛᱚᱨᱟ ᱟᱭᱤᱥᱠᱨᱤᱢ ᱡᱚᱢ ᱦᱩᱭᱱᱟ᱾ ᱛᱚ ᱟᱭᱤᱥᱠᱨᱤᱢ ᱵᱟᱞᱟ ᱦᱮᱡ ᱞᱮᱱ ᱛᱟᱦᱮᱱᱟ ᱚᱱᱛᱮ ᱠᱩᱞᱦᱤ ᱥᱮᱫ ᱨᱮ, ᱟᱫᱚ ᱟᱭᱤᱥᱠᱨᱤᱢ ᱦᱟᱛᱟᱣ ᱦᱩᱭᱱᱟ᱾ ᱛᱚ ᱯᱩᱨᱟᱹ ᱥᱤᱛᱩᱝ ᱠᱷᱚᱱᱟᱜ ᱦᱮᱡ ᱠᱟᱛᱮ ᱟᱭᱤᱥᱠᱨᱤᱢ ᱡᱚᱢ ᱢᱟᱱᱮ ᱟᱹᱰᱤ ᱪᱮᱦᱨᱟ ᱵᱩᱡᱷᱟᱹᱣ ᱮᱱᱟ, ᱦᱚᱲᱢᱚ ᱠᱚ ᱯᱩᱨᱟᱹ ᱴᱷᱟᱱᱰᱟ ᱴᱷᱟᱱᱰᱟ ᱵᱩᱡᱷᱟᱹᱣ ᱮᱱᱟ᱾ ᱟᱨ ᱮᱱᱟᱝ ᱢᱟ ᱯᱩᱨᱟᱹ ᱩᱫᱽᱜᱟᱹᱨ ᱠᱟᱱ ᱛᱟᱦᱮᱱᱟ, ᱩᱫᱽᱜᱟᱹᱨ ᱛᱮ ᱯᱩᱨᱟᱹ ᱦᱚᱲᱢᱚ ᱠᱚ ᱞᱚᱦᱚᱫ ᱪᱟᱵᱟ ᱞᱮᱱ ᱛᱟᱦᱮᱱᱟ᱾ ᱟᱨ ᱟᱭᱤᱥᱠᱨᱤᱢ ᱡᱚᱢ ᱮᱱᱠᱷᱟᱱ ᱯᱩᱨᱟᱹ ᱦᱚᱲᱢᱚ ᱠᱷᱚᱱᱟᱜ ᱩᱫᱽᱜᱟᱹᱨ ᱠᱚ ᱦᱟᱣᱮᱫ ᱤᱫᱤᱭᱮᱱᱟ ᱥᱚᱸᱜᱮ ᱴᱟᱴᱠᱟ ᱜᱮ 1 ᱢᱤᱱᱤᱴ ᱵᱷᱤᱛᱤᱨ ᱨᱮ᱾ ᱟᱨ ᱪᱮᱫ ᱤᱧ ᱞᱟᱹᱭᱟ, ᱵᱷᱳᱴ ᱠᱚᱢᱟ ᱚᱱᱮ ᱚᱱᱠᱟ ᱮᱢ ᱵᱟᱲᱟ ᱦᱩᱭᱮᱱ ᱛᱮ ᱦᱮᱡ ᱦᱩᱭᱮᱱᱟ᱾ ᱟᱨ ᱪᱮᱫ, ᱱᱤᱛᱚᱜ ᱫᱚ ᱡᱤᱨᱟᱹᱣ ᱧᱚᱜ ᱦᱩᱭᱩᱜᱼᱟ, ᱯᱩᱨᱟᱹ ᱞᱟᱸᱜᱟ ᱞᱟᱸᱜᱟ ᱵᱩᱡᱷᱟᱹᱜ ᱠᱟᱱᱟ ᱱᱤᱛᱚᱜ᱾ ᱩᱱᱟᱹᱜ ᱜᱷᱟᱹᱲᱤᱡ ᱛᱤᱸᱜᱩ, ᱢᱟᱱᱮ ᱟᱞᱮ 8:30 ᱵᱟᱡᱮ ᱨᱮᱞᱮ ᱪᱟᱞᱟᱣ ᱟᱠᱟᱱ ᱛᱟᱦᱮᱱᱟ᱾ 8:30 ᱵᱟᱡᱮ ᱠᱷᱚᱱᱟᱜ 11 ᱵᱟᱡᱮ ᱮᱱᱟ ᱵᱷᱳᱴ ᱞᱮ ᱮᱢ ᱟᱠᱟᱫᱼᱟ᱾ ᱩᱱᱟᱹᱜ ᱜᱷᱟᱹᱲᱤᱡ ᱢᱟᱱᱮ ᱛᱤᱸᱜᱩ ᱛᱤᱸᱜᱩ ᱛᱮ ᱡᱟᱸᱜᱟ ᱠᱚ ᱦᱟᱹᱥᱩ ᱜᱚᱫ ᱠᱤᱫᱤᱧᱟ᱾ ᱵᱟᱹᱦᱩ ᱦᱚᱸ ᱞᱟᱸᱜᱟᱭᱮᱱᱟᱭ ᱥᱮ ᱵᱟᱝ, ᱤᱧ ᱫᱚ ᱯᱩᱨᱟᱹ ᱞᱟᱸᱜᱟᱭᱮᱱᱟᱹᱧ᱾ ᱟᱢ ᱞᱟᱸᱜᱟᱢ ᱵᱩᱡᱷᱟᱹᱣ ᱞᱮᱫᱟ? ᱞᱟᱸᱜᱟ ᱠᱟᱛᱮ ᱪᱤᱠᱟᱹ? ᱟᱨ ᱱᱤᱛᱚᱜ ᱫᱚ ᱦᱟᱸᱜ ᱱᱚᱜᱼᱚᱭ ᱩᱞ ᱨᱮᱱᱟᱜ ᱡᱩᱥ ᱮ ᱵᱮᱱᱟᱣᱮᱫ ᱛᱟᱞᱮᱭᱟ ᱵᱟᱹᱦᱩ, ᱚᱱᱟ ᱵᱮᱨᱮᱞ ᱩᱞ ᱨᱮᱱᱟᱜ ᱢᱮᱝᱜᱳ ᱡᱩᱥ᱾ ᱟᱫᱚ ᱚᱱᱟᱜᱮ ᱧᱩ ᱵᱟᱲᱟ ᱠᱟᱛᱮᱫ ᱱᱤᱛᱚᱜ ᱫᱚ ᱡᱤᱨᱟᱹᱣ ᱧᱚᱜ ᱦᱩᱭᱩᱜᱼᱟ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱟᱜ ᱠᱟᱱᱟ᱾ ᱴᱷᱤᱠ ᱜᱮᱭᱟ, ᱵᱟᱭ ᱵᱟᱭ, ᱟᱨᱚ ᱵᱚᱱ ᱧᱟᱯᱟᱢᱟ ᱱᱮᱠᱥᱴ ᱵᱞᱚᱜ ᱨᱮ᱾ ᱴᱷᱤᱠ ᱜᱮᱭᱟ, ᱡᱚᱦᱟᱨ ᱜᱮ᱾